ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱵᱤᱫᱩ ᱪᱟᱸᱫᱟᱱ ᱜᱟᱭᱟᱱ ᱨᱮᱱᱟᱜ ᱠᱟᱹᱦᱱᱤ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱛᱮᱫ ᱵᱚᱱ ᱟᱸᱡᱚᱢ ᱞᱮᱜᱮ᱾ ᱢᱟᱹᱱᱢᱤ ᱪᱟᱭ ᱫᱤᱥᱚᱢ ᱠᱚ ᱪᱟᱨᱪᱟ ᱦᱮᱱ ᱡᱚᱦᱚᱜ ᱜᱮ ᱪᱟᱭ ᱜᱟᱲ ᱠᱚ ᱵᱮᱨᱮᱫ ᱠᱮᱫᱟ᱾ ᱚᱱᱟ ᱥᱩᱨ ᱨᱮᱜᱮ ᱢᱟᱱᱜᱟᱲ ᱧᱩᱛᱩᱢ ᱛᱮ ᱢᱤᱫ ᱜᱟᱲ ᱦᱚᱸ ᱵᱮᱨᱮᱫ ᱛᱟᱦᱮᱸ ᱞᱮᱱᱟ᱾ ᱢᱟᱱᱜᱟᱲ ᱢᱟᱹᱡᱷᱤ ᱦᱚᱸ ᱟᱠᱚᱣᱟᱜ ᱱᱟᱜᱟᱨ ᱥᱩᱨ ᱨᱮ ᱪᱟᱭ ᱜᱟᱲ ᱵᱮᱨᱮᱫ ᱮᱱ ᱠᱷᱟᱱ ᱚᱱᱟ ᱠᱤᱱ ᱜᱟᱲ ᱨᱮᱱ ᱢᱟᱹᱡᱷᱤ ᱟᱨ ᱫᱤᱥᱩᱣᱟᱹ ᱠᱚ ᱢᱩᱫᱽᱨᱮ ᱥᱩᱞᱩᱠ ᱮᱯᱮᱨᱦᱮᱸᱰᱮᱡ ᱞᱮᱛᱟᱲ ᱛᱟᱦᱮᱸ ᱞᱮᱱᱟ᱾ ᱩᱱ ᱚᱠᱛᱚ ᱵᱤᱫᱩ ᱟᱨ ᱪᱟᱸᱫᱟᱱ ᱛᱟᱹᱠᱤᱱ ᱫᱚ ᱥᱮᱨᱢᱟ ᱨᱮᱠᱤᱱ ᱛᱟᱦᱮᱸ ᱠᱟᱱᱟ᱾ ᱞᱤᱴᱟᱹ ᱜᱚᱸᱥᱟᱭ ᱪᱟᱹᱭᱜᱟᱲ ᱟᱨ ᱢᱟᱱᱜᱟᱲ ᱦᱚᱲᱟᱜ ᱮᱯᱨᱟᱲ ᱧᱮᱞ ᱠᱟᱛᱮ ᱩᱱᱠᱩ ᱥᱟᱶᱛᱮ ᱥᱚᱡᱷᱮ ᱠᱟᱠᱚ ᱞᱟᱹᱜᱤᱫ ᱵᱤᱫᱩ ᱟᱨ ᱪᱟᱸᱫᱟᱱ ᱛᱟᱹᱠᱤᱱ ᱚᱛ ᱛᱮ ᱟᱬᱜᱚᱱ ᱮ ᱢᱮᱛᱟᱫ ᱠᱤᱱᱟ᱾ ᱮᱱᱠᱷᱟᱱ ᱜᱮ ᱵᱤᱫᱩ ᱟᱨ ᱪᱟᱸᱫᱟᱱ ᱛᱟᱹᱠᱤᱱ ᱫᱚ ᱫᱷᱟᱹᱨᱛᱤ ᱨᱮᱠᱤᱱ ᱟᱬᱜᱚᱭᱮᱱᱟ᱾ ᱵᱤᱫᱩ ᱫᱚ ᱵᱤᱫᱩ ᱞᱮᱠᱟᱜᱮ ᱢᱤᱫ ᱠᱚᱲᱟ ᱦᱚᱲ ᱟᱛᱮᱭ ᱩᱯᱮᱞ ᱮᱱᱟ ᱟᱨ ᱢᱤᱫᱴᱟᱝ ᱴᱩᱣᱟᱹᱨ ᱢᱟᱹᱱᱢᱤ ᱜᱤᱫᱽᱨᱟᱹ ᱞᱟᱹᱜᱤᱫ ᱠᱟᱞᱮᱭᱟᱭ ᱧᱟᱢ ᱠᱮᱫᱮᱭᱟ᱾ ᱩᱱᱤ ᱧᱮᱞ ᱠᱟᱛᱮ ᱵᱤᱫᱩᱭ ᱫᱟᱭᱟᱭᱮᱱᱟ᱾ ᱵᱚᱭᱦᱟ ᱞᱮᱠᱟ ᱟᱹᱰᱤ ᱫᱩᱞᱟᱹᱲ ᱠᱮᱫᱮᱭᱟᱭ᱾ ᱠᱟᱞᱭᱟᱱ ᱦᱚᱸ ᱵᱤᱫᱩ ᱫᱚᱭ ᱫᱟᱫᱟ ᱟᱫᱮᱭᱟ᱾ ᱟᱫᱚ ᱢᱤᱫ ᱛᱮᱠᱤᱱ ᱛᱟᱦᱮᱱᱟ᱾ ᱚᱱᱟ ᱛᱟᱠ ᱨᱮ ᱪᱟᱸᱫᱟᱱ ᱦᱚᱸ ᱩᱯᱮᱞ ᱮᱱᱟᱭ᱾ ᱮᱱᱮᱜᱮ ᱪᱟᱹᱭᱜᱟᱲ ᱢᱟᱹᱡᱷᱤ ᱦᱚᱯᱚᱱ ᱮᱨᱟ ᱜᱟᱰᱟ ᱨᱮ ᱟᱹᱛᱩ ᱟᱫ ᱟᱠᱟᱱᱟ᱾ ᱢᱟᱹᱡᱷᱤ ᱟᱨ ᱢᱟᱹᱡᱷᱤ ᱮᱨᱟ ᱟᱹᱰᱤ ᱯᱟᱸᱡᱟ ᱠᱟᱛᱮ ᱪᱟᱸᱫᱟᱱ ᱫᱚ ᱢᱤᱫ ᱫᱟᱨᱮ ᱵᱩᱴᱟᱹ ᱨᱮᱠᱚ ᱯᱟᱸᱡᱟ ᱧᱟᱢ ᱠᱮᱫᱮ ᱛᱮ ᱦᱚᱯᱚᱱ ᱮᱨᱟ ᱫᱚ ᱪᱟᱸᱫᱟᱱ ᱢᱮᱱᱛᱮ ᱠᱤᱱ ᱧᱩᱢ ᱟᱹᱨᱩ ᱠᱮᱫᱮᱭᱟ᱾ ᱩᱱ ᱠᱷᱟᱱ ᱜᱮ ᱵᱤᱫᱩ ᱟᱨ ᱪᱟᱸᱫᱟᱱ ᱛᱟᱹᱠᱤᱱ ᱫᱚ ᱠᱤᱱ ᱢᱟᱹᱱᱢᱤᱭᱮᱱᱟ᱾ ᱵᱚᱸᱜᱟ ᱵᱤᱨᱟᱹᱫ ᱨᱮᱭᱟᱜ ᱛᱚᱝ ᱫᱚ ᱛᱟᱹᱠᱤᱱ ᱚᱴᱟᱝ ᱮᱱᱟ ᱟᱨ ᱢᱟᱹᱱᱢᱤ ᱵᱤᱨᱟᱹᱫ ᱨᱮᱭᱟᱜ ᱜᱮ ᱛᱚᱝ ᱠᱤᱱ ᱧᱟᱢ ᱠᱮᱫᱟ᱾ ᱱᱩᱠᱤᱱ ᱵᱤᱫᱩ ᱟᱨ ᱪᱟᱸᱫᱟᱱ ᱛᱟᱹᱠᱤᱱᱟᱜ ᱫᱩᱞᱟᱹᱲ ᱫᱩᱯᱩᱞᱟᱹᱲ ᱤᱫᱤ ᱠᱟᱛᱮ ᱩᱱᱠᱤᱱ ᱢᱩᱫᱽᱨᱮ ᱡᱟᱦᱟᱸ ᱪᱤᱱᱦᱟᱹ ᱠᱤᱱ ᱵᱟᱯᱟᱰᱟᱭ ᱞᱟᱹᱜᱤᱫ ᱠᱤᱱ ᱞᱟᱜᱟᱫᱮᱫ ᱛᱟᱦᱮᱱᱟ, ᱚᱱᱟᱜᱮ ᱛᱟᱭᱚᱢ ᱫᱟᱨᱟᱢ ᱛᱮ ᱚᱞᱪᱤᱠᱤ ᱥᱤᱨᱡᱚᱱ ᱞᱮᱱᱟ᱾ ᱵᱤᱫᱩ ᱪᱟᱸᱫᱟᱱ ᱠᱷᱮᱞᱳᱰ ᱯᱩᱛᱷᱤ ᱫᱚ ᱯᱮ ᱯᱟᱦᱴᱟ ᱨᱮᱱ ᱠᱷᱮᱞᱳᱰᱤᱭᱟᱹ ᱟᱛᱮ ᱜᱟᱵᱟᱱ ᱟᱠᱟᱱᱟ᱾ ᱢᱤᱫ ᱯᱟᱦᱴᱟ ᱨᱮᱫᱚ ᱪᱟᱹᱭᱜᱟᱲ ᱢᱟᱹᱡᱷᱤ, ᱜᱚᱰᱮᱛ, ᱪᱟᱸᱫᱟᱱ ᱮᱢᱟᱱ ᱜᱩᱛᱤ ᱮᱢᱟᱱ ᱟᱨ ᱢᱟᱱᱜᱟᱲ ᱯᱟᱦᱴᱟ ᱨᱮᱫᱚ ᱢᱟᱱᱜᱟᱲ ᱢᱟᱹᱡᱷᱤ, ᱜᱚᱰᱮᱛ, ᱢᱟᱹᱡᱷᱤ ᱦᱚᱯᱚᱱ ᱮᱨᱟ ᱟᱨ ᱢᱟᱱᱜᱟᱲ ᱵᱟᱦᱟ ᱵᱟᱜᱟᱱ ᱨᱮ ᱢᱮᱱᱟᱭ ᱵᱤᱫᱩ, ᱛᱟᱭᱚᱢ ᱛᱮᱫᱚ ᱩᱱᱤ ᱜᱮ ᱵᱤᱨ ᱨᱮᱱᱟᱜ ᱦᱟᱲᱟᱢ ᱠᱟᱞᱮᱭᱟ ᱮᱢᱟᱱ ᱛᱟᱠᱚ ᱥᱟᱶ ᱵᱤᱫᱩ᱾ ᱞᱟᱦᱟ ᱨᱮᱜᱮ ᱵᱟᱲᱟᱭᱟᱠᱤᱱ ᱪᱟᱹᱭᱜᱟᱲ ᱟᱨ ᱢᱟᱱᱜᱟᱲ ᱨᱮᱱ ᱦᱚᱲ ᱠᱚ ᱢᱩᱫᱽᱨᱮ ᱮᱯᱮᱨ ᱦᱮᱸᱰᱮᱡ ᱫᱚ ᱟᱹᱰᱤ ᱞᱟᱦᱟ ᱠᱷᱚᱱ ᱜᱮ ᱞᱮᱛᱟᱲ ᱛᱟᱦᱮᱸ ᱞᱮᱱᱟ᱾ ᱢᱤᱫ ᱫᱤᱱ ᱢᱟᱱᱜᱟᱲ ᱵᱟᱦᱟ ᱵᱟᱜᱟᱱ ᱨᱮᱱ ᱢᱟᱞᱤ ᱵᱤᱫᱩ ᱠᱚᱝᱠᱟᱭᱤᱡ ᱞᱮᱠᱟ ᱫᱟᱬᱟ ᱫᱟᱬᱟ ᱛᱮ ᱪᱟᱹᱭᱜᱟᱲᱮ ᱥᱮᱴᱮᱨ ᱞᱮᱱᱟ᱾ ᱩᱱᱨᱮ ᱪᱟᱹᱭᱜᱟᱲ ᱢᱟᱹᱡᱷᱤ ᱦᱚᱯᱚᱱ ᱮᱨᱟ ᱪᱟᱸᱫᱟᱱ ᱥᱟᱝ ᱩᱯᱨᱩᱢ ᱦᱩᱭᱮᱱ ᱛᱟᱭᱟ᱾ ᱯᱳᱭᱞᱳ ᱩᱯᱨᱩᱢ ᱨᱮᱜᱮ ᱩᱱᱠᱤᱱᱟᱜ ᱢᱚᱱᱮ ᱫᱚ ᱢᱚᱱᱮ ᱢᱚᱱᱮ ᱛᱚᱯᱚᱞᱮᱱ ᱛᱟᱹᱠᱤᱱᱟ᱾ ᱢᱮᱱᱠᱷᱟᱱ ᱵᱟᱯᱟᱰᱟᱭᱟᱠᱤᱱ ᱢᱩᱫᱽᱨᱮ ᱵᱟᱝ ᱯᱩᱨᱟᱹᱣ ᱞᱮᱱᱟ᱾ ᱚᱱᱟᱛᱮ ᱟᱹᱠᱤᱱᱟᱜ ᱠᱩᱞᱤ ᱠᱩᱯᱞᱤ ᱛᱟᱞᱟᱛᱮ ᱵᱟᱯᱟᱰᱟᱭ ᱜᱟᱹᱰᱭᱟᱹᱭᱮᱱᱟ᱾ ᱢᱤᱫ ᱫᱤᱱ ᱪᱟᱹᱭ ᱱᱟᱜᱟᱨ ᱨᱮᱱᱟᱜ ᱡᱟᱨᱟ ᱨᱮ ᱵᱤᱫᱩ ᱫᱚᱭ ᱫᱩᱲᱩᱵ ᱟᱠᱟᱱᱟ᱾ ᱚᱱᱠᱟᱱ ᱚᱠᱛᱚ ᱪᱟᱸᱫᱟᱱ ᱚᱸᱰᱮ ᱥᱮᱱ ᱮᱱᱟ ᱟᱨ ᱟᱹᱠᱤᱱᱟᱜ ᱟᱭᱢᱟ ᱞᱮᱠᱟᱱ ᱥᱩᱠ ᱫᱩᱠ ᱠᱤᱱ ᱨᱚᱯᱚᱲ ᱮᱱᱟ᱾ ᱩᱱᱨᱮ ᱪᱟᱸᱫᱟᱱ ᱫᱚ ᱟᱭᱟᱜ ᱢᱚᱱᱮ ᱨᱮᱭᱟᱜ ᱠᱟᱛᱷᱟ ᱥᱮᱨᱮᱧ ᱛᱟᱞᱟᱛᱮ ᱵᱤᱫᱩᱭ ᱥᱚᱫᱚᱨ ᱟᱫᱮᱭᱟ᱾ ᱫᱟᱬᱟ ᱠᱤᱫᱟᱹᱧ ᱫᱤᱥᱚᱢ ᱫᱤᱥᱚᱢ, ᱪᱟᱠᱷᱟ ᱠᱤᱫᱟᱹᱧ ᱠᱟᱥᱟ ᱦᱮᱲᱮᱢ, ᱜᱚᱥᱚ ᱡᱤᱣᱤ ᱪᱮᱫ ᱛᱮᱦᱚᱸ ᱵᱟᱭ ᱥᱟᱜᱮᱱ ᱞᱮᱱ ᱛᱤᱧᱟ᱾ ᱪᱟᱞᱟᱣ ᱮᱱᱟᱹᱧ ᱵᱩᱨᱩ ᱪᱮᱛᱟᱱ, ᱚᱲᱟᱜ ᱮᱱᱟᱹᱧ ᱵᱟᱦᱟ ᱜᱟᱡᱟᱲ, ᱜᱚᱥᱚ ᱡᱤᱣᱤ ᱪᱮᱫ ᱛᱮᱦᱚᱸ ᱵᱟᱭ ᱟᱹᱨᱩ ᱞᱮᱱ ᱛᱤᱧᱟ᱾ ᱧᱟᱯᱟᱢ ᱮᱱᱟᱹᱧ ᱜᱟᱛᱮᱧ ᱛᱩᱞᱩᱡ, ᱟᱸᱡᱚᱢᱟᱱᱤᱧ ᱥᱤᱵᱤᱞ ᱜᱮ ᱨᱚᱲ, ᱜᱚᱥᱚ ᱡᱤᱣᱤ ᱥᱟᱸᱜᱮ ᱥᱟᱸᱜᱮᱱ ᱨᱩᱣᱟᱹᱲ ᱮᱱ ᱛᱤᱧᱟ᱾ ᱱᱤᱝᱠᱟᱹ ᱱᱤᱝᱠᱟᱹ ᱛᱮᱜᱮ ᱵᱤᱫᱩ ᱟᱨ ᱪᱟᱸᱫᱟᱱ ᱛᱟᱹᱠᱤᱱ ᱢᱩᱫᱽᱨᱮ ᱵᱟᱯᱟᱰᱟᱭ ᱟᱨ ᱫᱩᱯᱞᱟᱹᱲ ᱨᱮᱭᱟᱜ ᱥᱟᱹᱜᱟᱹᱭ ᱱᱟᱹᱲᱤ ᱫᱚ ᱛᱚᱯᱚᱞ ᱤᱫᱤᱭᱮᱱ ᱛᱟᱹᱠᱤᱱᱟ᱾ ᱢᱤᱫ ᱫᱤᱱ ᱵᱤᱫᱩ ᱠᱚᱝᱠᱟᱭᱤᱡ ᱞᱮᱠᱟᱜᱮ ᱫᱟᱬᱟ ᱫᱟᱬᱟ ᱛᱮ ᱪᱟᱹᱭᱜᱟᱲ ᱪᱟᱸᱫᱟᱱ ᱛᱟᱠᱚ ᱟᱛᱳ ᱛᱮ ᱥᱮᱱ ᱞᱮᱱᱟ᱾ ᱩᱱᱨᱮ ᱚᱸᱰᱮ ᱧᱮᱞ ᱠᱚᱣᱟᱭ ᱟᱛᱳ ᱨᱮᱱ ᱠᱩᱲᱤ ᱠᱚ ᱟᱹᱰᱤ ᱱᱟᱯᱟᱭ ᱞᱤᱞᱤ ᱵᱤᱪᱷᱤ ᱟᱠᱚᱛᱮ ᱵᱷᱤᱛ ᱠᱚ ᱯᱟᱛᱟᱣ ᱮᱫᱟ᱾ ᱪᱟᱸᱫᱟᱱ ᱫᱚ ᱵᱤᱫᱩᱭ ᱥᱮᱴᱮᱨ ᱠᱟᱱᱟ ᱵᱟᱲᱟᱭ ᱠᱟᱛᱮ ᱨᱮᱦᱚᱸ ᱵᱟᱝ ᱵᱟᱲᱟᱭ ᱞᱮᱠᱟ ᱵᱷᱤᱛ ᱯᱟᱛᱟᱣ ᱨᱮᱜᱮ ᱢᱮᱱᱟᱭᱟ᱾ ᱩᱱᱤ ᱫᱚ ᱵᱷᱤᱛ ᱨᱮ ᱡᱟᱯᱟᱜ ᱠᱟᱛᱮ ᱦᱮᱸᱫᱮᱭᱟᱜ ᱨᱮ ᱯᱳᱸᱰᱟᱜ ᱛᱮ ᱞᱩᱢᱟᱹᱲᱮ ᱫᱟᱜ ᱞᱚ ᱢᱮᱱᱛᱮ ᱵᱚᱠᱟᱭ ᱚᱞ ᱟᱠᱟᱱᱟ᱾ ᱵᱤᱫᱩ ᱫᱚ ᱪᱟᱸᱫᱟᱱᱟᱜ ᱚᱞ ᱠᱚᱭᱚᱜ ᱧᱚᱜ ᱠᱟᱛᱮ ᱩᱭᱦᱟᱹᱨ ᱠᱮᱫᱟᱭ, ᱩᱱᱠᱩ ᱠᱩᱲᱤ ᱠᱚᱜᱮ ᱮᱠᱷᱮᱱ ᱟᱞᱚ ᱠᱚ ᱮᱜᱮᱨᱮ ᱢᱟ᱾ ᱤᱱᱟᱹ ᱜᱷᱟᱹᱲᱤᱡ ᱫᱚ ᱩᱯᱟᱹᱞ ᱫᱚ ᱩᱱᱤ ᱞᱟᱸᱫᱟ ᱞᱟᱸᱫᱟ ᱛᱮ ᱚᱸᱰᱮ ᱜᱮ ᱢᱤᱫᱴᱟᱝ ᱵᱤᱫᱩ ᱥᱮᱨᱮᱧ ᱞᱟᱹᱜᱤᱫ ᱮ ᱢᱮᱛᱟ ᱫᱮᱭᱟ᱾ ᱵᱤᱫᱩ ᱫᱚ ᱩᱱᱤᱭᱟᱜ ᱠᱟᱛᱷᱟ ᱵᱟᱭ ᱨᱩᱣᱟᱹᱲ ᱫᱟᱲᱮᱭᱟᱜ ᱛᱮ ᱢᱤᱫᱴᱟᱝ ᱫᱚᱝ ᱥᱮᱨᱮᱧ ᱛᱮ ᱟᱭᱟᱜ ᱢᱚᱱᱮ ᱨᱮᱭᱟᱜ ᱥᱟᱱᱟ ᱪᱟᱸᱫᱟᱱ ᱫᱤᱥᱟᱹ ᱠᱟᱛᱮ ᱮ ᱥᱚᱫᱚᱨ ᱠᱮᱫᱟ᱾ ᱴᱷᱤᱞᱤ ᱦᱮᱨᱢᱮᱫ ᱠᱟᱛᱮ ᱛᱤᱨᱮ ᱵᱚᱠᱟᱣᱟᱛᱮ ᱤᱧᱤᱧ ᱩᱰᱩᱠᱮᱱᱟ ᱫᱟᱜ ᱞᱩᱞᱩ, ᱵᱟᱝ ᱫᱚ ᱥᱩᱨᱤᱧ ᱥᱮᱱᱚᱜ, ᱵᱟᱝ ᱫᱚ ᱡᱷᱟᱹᱞᱤᱧ ᱥᱮᱱᱚᱜ, ᱥᱩᱨᱤᱧ ᱥᱮᱱᱚᱜ ᱨᱮᱢᱟ ᱦᱚᱨᱤᱧ ᱠᱩᱪᱞᱩ᱾ ᱚᱱᱟ ᱥᱮᱨᱮᱧ ᱪᱟᱸᱫᱟᱱ, ᱩᱯᱟᱹᱞ ᱟᱨ ᱜᱟᱛᱮ ᱠᱩᱲᱤ ᱠᱚ ᱟᱸᱡᱚᱢ ᱠᱮᱫᱟ᱾ ᱚᱱᱟ ᱨᱮᱭᱟᱜ ᱛᱮᱞᱟ ᱨᱮ ᱪᱟᱸᱫᱟᱱ ᱫᱚ ᱵᱷᱤᱛ ᱯᱟᱛᱟᱣ ᱪᱤᱛᱟᱹᱨ ᱨᱮᱜᱮ ᱯᱷᱚᱴᱮᱞ ᱦᱚᱪᱚ ᱠᱮᱫᱟ᱾ ᱩᱱᱤ ᱫᱚ ᱦᱮᱸᱫᱮ ᱵᱷᱤᱛ ᱨᱮ ᱯᱳᱸᱰᱟᱜ ᱛᱮ ᱩᱫᱩᱜ ᱠᱟᱛᱮ ᱮ ᱵᱩᱡᱷᱟᱹᱣ ᱦᱚᱪᱚ ᱠᱮᱫᱮᱭᱟ, ᱤᱧ ᱟᱢ ᱧᱟᱯᱟᱢᱟᱞᱟᱝ ᱱᱚᱰᱮ ᱛᱤᱠᱤᱱ ᱛᱟᱨᱟᱥᱤᱧ᱾ ᱵᱤᱫᱩ ᱦᱚᱸ ᱪᱟᱸᱫᱟᱱᱟᱜ ᱜᱟᱨ ᱪᱤᱛᱟᱹᱨ ᱯᱟᱹᱨᱥᱤ ᱱᱟᱯᱟᱭ ᱞᱮᱠᱟᱭ ᱵᱩᱡᱷᱟᱹᱣ ᱠᱮᱫᱟ ᱟᱨ ᱩᱱ ᱠᱷᱟᱱ ᱜᱮ ᱩᱱᱠᱤᱱᱟᱜ ᱧᱟᱯᱟᱢ ᱴᱷᱟᱶ ᱟᱨ ᱚᱠᱛᱚ ᱦᱚᱸᱭ ᱵᱟᱰᱟᱭ ᱠᱮᱫᱟ᱾ ᱩᱱ ᱠᱷᱚᱱ ᱩᱱᱠᱤᱱ ᱫᱚ ᱱᱚᱝᱠᱟ ᱠᱟᱛᱮ ᱟᱹᱠᱤᱱᱟᱜ ᱥᱤᱵᱤᱞ ᱥᱟᱹᱜᱟᱹᱭ ᱠᱤᱱ ᱜᱟᱹᱦᱤᱨ ᱞᱮᱫᱟ᱾ ᱢᱮᱱᱠᱷᱟᱱ ᱱᱚᱛᱮ ᱪᱟᱹᱭᱜᱟᱲ ᱟᱨ ᱢᱟᱱᱜᱟᱲ ᱢᱟᱹᱡᱷᱤ ᱠᱤᱱ ᱢᱩᱫᱽᱨᱮ ᱥᱟᱹᱜᱟᱹᱭ ᱫᱚ ᱛᱟᱹᱦᱩ ᱦᱟᱲᱦᱟᱫ ᱠᱷᱚᱱ ᱦᱚᱸ ᱟᱨᱦᱚᱸ ᱦᱟᱲᱦᱟᱫ ᱤᱫᱤᱭᱮᱱᱟ᱾ ᱪᱟᱹᱭᱜᱟᱲ ᱢᱟᱹᱡᱷᱤ ᱡᱤᱛᱨᱟᱹᱭ ᱫᱚ ᱮᱨᱟᱛᱮᱫ ᱴᱷᱮᱱ ᱠᱷᱚᱱᱮ ᱵᱟᱰᱟᱭ ᱠᱮᱫᱟ ᱵᱟᱝᱢᱟ ᱦᱚᱯᱚᱱ ᱮᱨᱟ ᱪᱟᱸᱫᱟᱱ ᱫᱚ ᱵᱤᱫᱩ ᱧᱩᱛᱩᱢᱟᱱ ᱢᱤᱫ ᱠᱚᱝᱠᱟᱣᱟᱜ ᱫᱩᱞᱟᱹᱲ ᱨᱮ ᱡᱷᱟᱹᱞᱤ ᱟᱠᱟᱱᱟ᱾ ᱱᱚᱣᱟ ᱵᱟᱰᱟᱭ ᱠᱟᱛᱮ ᱪᱟᱹᱭᱜᱟᱲ ᱢᱟᱹᱡᱷᱤᱭᱟᱜ ᱨᱟᱹᱜᱤ ᱫᱚ ᱵᱟᱹᱲᱛᱤᱭᱮᱱ ᱛᱟᱭᱟ᱾ ᱚᱱᱟᱛᱮ ᱩᱱᱤ ᱫᱚ ᱦᱚᱯᱚᱱ ᱮᱨᱟ ᱪᱟᱸᱫᱟᱱ ᱜᱚᱝᱮ ᱞᱟᱹᱜᱤᱫ ᱜᱚᱰᱮᱛ ᱥᱟᱶᱛᱮ ᱮᱴᱟᱜ ᱟᱛᱳ ᱦᱚᱲ ᱠᱚ ᱯᱮᱲᱟ ᱯᱟᱹᱲᱦᱟᱹᱭ ᱢᱮᱛᱟᱫ ᱠᱚᱣᱟ᱾ ᱪᱟᱸᱫᱟᱱ ᱫᱚ ᱟᱡ ᱞᱟᱹᱜᱤᱫ ᱯᱮᱲᱟ ᱠᱚ ᱯᱟᱸᱡᱟᱭᱮᱫ ᱠᱚᱣᱟ᱾ ᱱᱚᱣᱟ ᱵᱟᱲᱟᱭ ᱠᱟᱛᱮ ᱩᱱᱤ ᱫᱚ ᱫᱩᱠ ᱡᱟᱞᱟᱛᱮ ᱟᱡᱨᱮᱱ ᱫᱩᱞᱟᱹᱲ ᱜᱟᱛᱮ ᱱᱚᱣᱟᱭ ᱵᱟᱰᱟᱭ ᱦᱚᱪᱚᱭ ᱞᱟᱹᱜᱤᱫ ᱮ ᱯᱟᱸᱡᱟ ᱵᱟᱲᱟᱭᱮ ᱠᱟᱱᱟ᱾ ᱚᱱᱟᱛᱮ ᱪᱟᱹᱭᱜᱟᱲ ᱢᱟᱹᱡᱷᱤ ᱟᱫᱚᱢ ᱫᱚ ᱪᱟᱸᱫᱟᱱ ᱞᱟᱹᱜᱤᱫ ᱯᱮᱲᱟ ᱯᱟᱸᱡᱟᱭ ᱞᱟᱹᱭ ᱟᱠᱟᱫ ᱠᱚᱣᱟ᱾ ᱚᱱᱠᱟ ᱜᱮ ᱟᱫᱚᱢ ᱫᱚ ᱠᱟᱭᱫᱤ ᱵᱤᱫᱩ ᱱᱚᱣᱟ ᱫᱷᱩᱲᱤ ᱫᱷᱟᱹᱨᱛᱤ ᱠᱷᱚᱱ ᱥᱟᱦᱟᱭ ᱞᱟᱹᱜᱤᱫ ᱟᱹᱪᱩ ᱟᱠᱟᱫ ᱠᱚᱣᱟ᱾ ᱪᱟᱸᱫᱟᱱ ᱫᱚ ᱵᱤᱫᱩ ᱧᱤᱨ ᱡᱚᱝ ᱞᱟᱹᱜᱤᱫ ᱟᱹᱠᱤᱱᱟᱜ ᱧᱟᱯᱟᱢ ᱚᱨᱚᱢ ᱴᱷᱟᱶ ᱨᱮ ᱫᱷᱤᱨᱤ ᱨᱮ ᱚᱞ ᱦᱚᱴᱚ ᱟᱠᱟᱫᱟ, "ᱵᱤᱫᱩ ᱧᱤᱨ ᱡᱚᱝ ᱢᱮ᱾" ᱵᱤᱫᱩ ᱫᱷᱤᱨᱤ ᱨᱮ ᱚᱞ ᱟᱠᱟᱱ ᱪᱤᱛᱟᱹᱨ ᱯᱟᱲᱦᱟᱣ ᱠᱟᱛᱮ ᱵᱟᱰᱟᱭ ᱠᱮᱫᱟ, ᱪᱟᱸᱫᱟᱱ ᱟᱡ ᱧᱤᱨ ᱡᱚᱝ ᱞᱟᱹᱜᱤᱫ ᱮ ᱢᱮᱛᱟᱭ ᱠᱟᱱᱟ᱾ ᱱᱚᱛᱮ ᱪᱟᱹᱭᱜᱟᱲ ᱨᱮᱱ ᱦᱚᱲ ᱟᱭᱢᱟ ᱛᱩᱱᱠᱷᱤ ᱛᱚᱞᱟᱥ ᱠᱟᱛᱮ ᱵᱤᱨ ᱵᱷᱤᱛᱨᱤ ᱫᱷᱤᱨᱤ ᱜᱟᱲ ᱨᱮ ᱵᱤᱫᱩ ᱠᱚ ᱧᱟᱢ ᱠᱮᱫᱮᱭᱟ᱾ ᱩᱱᱤ ᱫᱚ ᱥᱟᱨ ᱛᱩᱧ ᱠᱟᱛᱮ ᱜᱚᱡᱮ ᱞᱟᱹᱜᱤᱫ ᱠᱚ ᱨᱤᱠᱟᱹᱣ ᱞᱮᱫᱟ᱾ ᱢᱮᱱᱠᱷᱟᱱ ᱚᱱᱟ ᱚᱠᱛᱚ ᱜᱮ ᱢᱤᱫ ᱠᱩᱞ ᱦᱟᱸᱰᱨᱟᱣ ᱟᱛᱮ ᱦᱮᱡ ᱮᱱᱟ ᱟᱨ ᱪᱟᱹᱭᱜᱟᱲ ᱦᱚᱲ ᱫᱚ ᱩᱱᱤ ᱵᱚᱛᱚᱨ ᱛᱮ ᱨᱤᱴᱟᱹᱢ ᱯᱟᱴ ᱠᱚ ᱫᱟᱹᱲ ᱠᱮᱫᱟ᱾ ᱩᱱᱠᱩ ᱫᱚᱠᱚ ᱢᱚᱱᱮ ᱠᱮᱫᱟ ᱩᱱᱤ ᱠᱩᱞ ᱜᱮ ᱵᱤᱫᱩ ᱫᱚᱭ ᱡᱚᱢ ᱠᱮᱫᱮᱭᱟ᱾ ᱱᱚᱣᱟ ᱜᱤᱨᱟᱹ ᱪᱟᱹᱭᱜᱟᱲ ᱢᱟᱹᱡᱷᱤ ᱠᱚ ᱵᱟᱰᱟᱭ ᱦᱚᱪᱚ ᱠᱮᱫᱮᱭᱟ, ᱢᱮᱱᱠᱷᱟᱱ ᱩᱱᱤ ᱠᱩᱞ ᱫᱚ ᱵᱤᱫᱩ ᱫᱚ ᱵᱟᱭ ᱪᱤᱠᱟᱹ ᱞᱮᱫᱮᱭᱟ᱾ ᱱᱚᱛᱮ ᱪᱟᱸᱫᱟᱱ ᱫᱚ ᱵᱤᱫᱩᱣᱟᱜ ᱠᱟᱛᱷᱟ ᱵᱟᱰᱟᱭ ᱠᱟᱛᱮ ᱥᱤᱧ ᱧᱤᱫᱟᱹ ᱨᱟᱨᱟᱜ ᱮ ᱫᱷᱩᱨᱟᱹᱣ ᱮᱱᱟ᱾ ᱮᱱᱦᱚᱸ ᱟᱭᱟᱜ ᱦᱤᱸᱫᱤᱡ ᱢᱮᱴᱟᱣ ᱞᱟᱹᱜᱤᱫ ᱟᱹᱠᱤᱱᱟᱜ ᱧᱟᱯᱟᱢ ᱴᱷᱟᱶ ᱠᱚᱨᱮ ᱯᱟᱸᱡᱟ ᱵᱟᱲᱟ ᱠᱮᱫᱮᱭᱟᱭ᱾ ᱯᱟᱸᱡᱟ ᱯᱟᱸᱡᱟ ᱛᱮ ᱱᱟᱜᱟ ᱦᱟᱲᱟᱢ ᱴᱷᱮᱱᱮ ᱵᱟᱰᱟᱭ ᱠᱮᱫᱟ ᱵᱟᱝᱢᱟ ᱵᱤᱫᱩ ᱫᱚ ᱢᱟᱱᱜᱟᱲ ᱵᱟᱦᱟ ᱵᱟᱜᱟᱱ ᱵᱟᱹᱜᱤ ᱠᱟᱛᱮ ᱚᱠᱟ ᱫᱷᱤᱨᱤ ᱜᱟᱲ ᱪᱚᱭ ᱫᱟᱹᱲ ᱠᱟᱫᱟ᱾ ᱚᱱᱟ ᱫᱷᱤᱨᱤ ᱜᱟᱲ ᱥᱮᱫ ᱜᱮ ᱪᱟᱸᱫᱟᱱ ᱫᱚ ᱵᱤᱫᱩᱭ ᱯᱟᱸᱡᱟᱭ ᱪᱟᱞᱟᱣ ᱞᱮᱱᱟ᱾ ᱩᱱᱨᱮ ᱫᱷᱤᱨᱤ ᱜᱟᱲ ᱨᱮᱱᱟᱜ ᱢᱤᱫ ᱪᱤᱛᱟᱹᱨ ᱫᱷᱤᱨᱤ ᱨᱮ ᱵᱤᱫᱩᱭ ᱚᱞ ᱧᱮᱞ ᱧᱟᱢ ᱠᱮᱫᱟ᱾ ᱯᱟᱲᱦᱟᱣ ᱠᱟᱛᱮ ᱵᱟᱲᱟᱭ ᱠᱮᱫᱟ, ᱠᱟᱹᱢᱤᱭᱟᱜ ᱮᱯᱮᱲᱮ ᱮᱱᱟ, ᱤᱦᱤ ᱮᱲᱮᱨ ᱤᱧᱟᱹᱜ ᱧᱤᱨ ᱮᱱᱟ, ᱱᱚᱰᱮ ᱦᱚᱲ ᱠᱚ ᱦᱮᱡ ᱧᱟᱢ ᱠᱤᱫᱤᱧᱟ, ᱛᱚᱞᱮᱱᱟᱹᱧ, ᱥᱮᱱᱚᱜ ᱠᱟᱹᱱᱟᱹᱧ᱾ ᱱᱚᱣᱟ ᱚᱞ ᱯᱟᱲᱦᱟᱣ ᱠᱟᱛᱮᱫ ᱜᱮ ᱪᱟᱸᱫᱟᱱ ᱫᱚᱭ ᱵᱟᱲᱟᱭ ᱠᱮᱫᱟ, ᱵᱤᱫᱩ ᱫᱚ ᱵᱟᱭ ᱜᱚᱡ ᱟᱠᱟᱱᱟ, ᱢᱮᱱᱟᱭ ᱜᱮᱭᱟ᱾ ᱚᱱᱟᱛᱮ ᱪᱟᱸᱫᱟᱱᱟᱜ ᱡᱤᱣᱤ ᱫᱚ ᱵᱟᱝ ᱞᱚ ᱞᱮᱱ ᱛᱟᱭᱟ᱾ ᱩᱱᱤ ᱫᱚ ᱵᱤᱫᱩ ᱯᱟᱸᱡᱟ ᱟᱠᱟᱫᱮ ᱨᱮᱜᱮ ᱛᱟᱦᱮᱱᱟᱭ᱾ ᱱᱚᱛᱮ ᱪᱟᱹᱭᱜᱟᱲ ᱟᱨ ᱢᱟᱱᱜᱟᱲ ᱦᱚᱲ ᱟᱠᱚᱣᱟᱜ ᱮᱯᱮᱨᱦᱮᱸᱰᱮᱡ ᱫᱚ ᱧᱮᱯᱮᱫ ᱞᱟᱹᱲᱦᱟᱹᱭ ᱨᱮ ᱥᱮᱴᱮᱨ ᱮᱱᱟ᱾ ᱞᱟᱹᱲᱦᱟᱹᱭ ᱚᱠᱛᱚ ᱪᱟᱸᱫᱟᱱ ᱦᱚᱸ ᱪᱟᱹᱭᱜᱟᱲ ᱯᱟᱦᱴᱟ ᱨᱮ ᱛᱟᱦᱮᱸ ᱞᱮᱱᱟ᱾ ᱛᱩᱧ ᱛᱩᱯᱩᱧ ᱛᱮ ᱵᱤᱫᱩ ᱴᱷᱮᱱ ᱢᱤᱫᱴᱟᱝ ᱥᱟᱨ ᱧᱩᱨ ᱮᱱᱟ᱾ ᱩᱱᱤ ᱫᱚ ᱵᱟᱰᱟᱭ ᱠᱮᱫᱟ ᱚᱠᱟ ᱥᱮᱫ ᱠᱷᱚᱱ ᱱᱚᱣᱟ ᱥᱟᱨ ᱫᱚ ᱦᱮᱡ ᱮᱱᱟ᱾ ᱚᱱᱛᱮ ᱠᱚᱭᱚᱜ ᱠᱟᱛᱮ ᱧᱮᱞ ᱠᱮᱫᱟᱭ ᱢᱤᱫ ᱫᱷᱤᱨᱤ ᱨᱮ ᱟᱡ ᱧᱩᱛᱩᱢ ᱛᱮ ᱪᱟᱸᱫᱟᱱᱮ ᱚᱞ ᱟᱠᱟᱫᱟ, "ᱢᱮᱱᱟᱜ ᱞᱮᱭᱟ ᱱᱚᱰᱮ ᱦᱩᱴᱩᱵ ᱩᱪᱩᱫ ᱨᱮ᱾" ᱵᱤᱫᱩ ᱫᱚ ᱱᱚᱣᱟ ᱵᱟᱰᱟᱭ ᱥᱟᱶᱛᱮ ᱧᱮᱯᱮᱞ ᱴᱟᱺᱰᱤ ᱵᱟᱹᱜᱤ ᱠᱟᱛᱮ ᱪᱟᱸᱫᱟᱱ ᱴᱷᱮᱱᱮ ᱥᱮᱱ ᱮᱱᱟ ᱟᱨ ᱩᱱᱠᱤᱱ ᱫᱚ ᱡᱟᱭᱡᱩᱜᱽ ᱞᱟᱹᱜᱤᱫ ᱠᱤᱱ ᱧᱟᱯᱟᱢ ᱮᱱᱟ᱾ ᱵᱤᱫᱩ ᱟᱨ ᱪᱟᱸᱫᱟᱱᱟᱜ ᱫᱩᱯᱞᱟᱹᱲ ᱠᱷᱟᱹᱛᱤᱨ ᱩᱱᱠᱤᱱ ᱡᱟᱦᱟᱸ ᱠᱚ ᱪᱤᱱᱦᱟᱹ ᱪᱤᱛᱟᱹᱨ ᱛᱮ ᱟᱹᱠᱤᱱᱟᱜ ᱥᱟᱸᱫᱮᱥ ᱠᱤᱱ ᱵᱟᱯᱟᱲᱟᱭ ᱡᱚᱝ ᱠᱟᱱ ᱛᱟᱦᱮᱱᱟ, ᱚᱱᱟ ᱠᱚ ᱢᱤᱢᱤᱫᱴᱟᱝ ᱪᱤᱛᱟᱹᱨ ᱨᱮᱜᱮ ᱜᱩᱨᱩ ᱜᱚᱢᱠᱮ ᱫᱚ ᱚᱞ ᱟᱠᱷᱚᱨ ᱨᱮᱭᱟᱜ ᱪᱤᱱᱦᱟᱹᱭ ᱥᱤᱨᱡᱚᱱ ᱠᱮᱫᱟ᱾ ᱮᱠᱮᱱ ᱟᱠᱷᱚᱨ ᱢᱚᱛᱚ ᱫᱚ ᱵᱟᱝ, ᱱᱚᱣᱟᱛᱮ ᱥᱟᱱᱟᱢ ᱯᱟᱹᱨᱥᱤ ᱜᱮ ᱟᱹᱰᱤ ᱢᱚᱡᱽ ᱯᱩᱥᱴᱟᱹᱣ ᱥᱟᱺᱦᱤᱡ ᱚᱞ ᱯᱷᱩᱴᱮᱞᱚᱜᱼᱟ᱾ ᱵᱤᱫᱩ ᱪᱟᱸᱫᱟᱱ ᱜᱟᱭᱟᱱ ᱨᱮᱱᱟᱜ ᱜᱟᱵᱮ ᱛᱮᱫ ᱥᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱤᱛᱚᱜ ᱫᱚ ᱟᱹᱰᱤ ᱯᱟᱹᱦᱤᱞ ᱨᱮᱱᱟᱜ ᱦᱩᱰᱤᱧ ᱠᱟᱹᱦᱱᱤ ᱵᱚᱱ ᱟᱸᱡᱚᱢ ᱞᱮᱜᱮ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱮᱨᱚᱢ ᱠᱚ ᱡᱚᱢ ᱞᱮᱫᱮ ᱨᱮᱭᱟᱜ ᱠᱟᱛᱷᱟ᱾ ᱟᱫᱚ ᱫᱮᱞᱟ ᱛᱚᱵᱮ ᱵᱚᱱ ᱟᱸᱡᱚᱢ ᱞᱮᱜᱮ᱾ ᱥᱮᱫᱟᱭ ᱡᱚᱠᱷᱮᱱ ᱚᱠᱚᱭ ᱨᱮᱱ ᱢᱮᱨᱚᱢ ᱪᱚᱝ ᱫᱚᱥᱨᱟ ᱦᱚᱲ ᱚᱲᱟᱜ ᱛᱮ ᱵᱚᱞᱚ ᱞᱮᱱ ᱛᱟᱦᱮᱸ ᱠᱟᱱᱟ᱾ ᱟᱫᱚ ᱩᱱᱤ ᱦᱚᱲ ᱫᱚ ᱵᱚᱞᱚ ᱛᱚᱨᱟ ᱜᱮ ᱩᱱᱤ ᱫᱚᱥᱨᱟ ᱦᱚᱲ ᱨᱮᱱ ᱢᱮᱨᱚᱢ ᱫᱚᱭ ᱜᱚᱡ ᱜᱚᱫ ᱠᱮᱫᱮ ᱛᱮ ᱚᱲᱟᱜ ᱛᱮ ᱟᱸᱫᱮᱨ ᱜᱚᱫ ᱠᱮᱫᱮᱭᱟᱭ᱾ ᱟᱫᱚ ᱧᱩᱦᱩᱢ ᱠᱷᱟᱱ ᱜᱮ ᱩᱱᱠᱩ ᱢᱮᱨᱚᱢ ᱠᱤᱥᱟᱹᱬ ᱫᱚ ᱯᱟᱸᱡᱟ ᱠᱚ ᱦᱮᱡ ᱮᱱᱟ᱾ ᱟᱫᱚ ᱠᱚ ᱠᱩᱞᱤ ᱠᱮᱫ ᱠᱚᱣᱟ, "ᱦᱮᱸᱫᱟ ᱦᱳ, ᱯᱟᱪᱮᱫ ᱱᱚᱛᱮ ᱢᱮᱨᱚᱢ ᱠᱚ ᱦᱮᱡ ᱡᱟᱦᱟᱱ ᱟᱠᱟᱫ ᱯᱮ?" ᱟᱫᱚ ᱠᱚ ᱢᱮᱱ ᱠᱮᱫᱟ, "ᱚᱠᱚᱭ ᱵᱟᱰᱟᱭ ᱦᱳ ᱮᱱᱛᱮ, ᱵᱟᱝ ᱫᱚᱠᱚ ᱦᱮᱡ ᱟᱠᱟᱱ, ᱵᱟᱝ ᱫᱚ ᱵᱟᱝ, ᱟᱞᱮ ᱫᱚ ᱵᱟᱞᱮ ᱧᱮᱞ ᱞᱮᱫᱮᱭᱟ᱾ ᱟᱫᱚ ᱢᱟᱥᱮ ᱵᱷᱟᱞᱟ, ᱟᱞᱮᱨᱮᱱ ᱢᱮᱨᱚᱢ ᱠᱷᱩᱸᱫᱽᱲᱤ ᱨᱮ ᱧᱮᱞ ᱠᱚᱢ, ᱯᱟᱪᱮ ᱵᱚᱞᱚ ᱟᱠᱟᱱ ᱜᱮ᱾" ᱟᱫᱚ ᱫᱤᱦᱤ ᱩᱰᱩᱠ ᱠᱟᱛᱮ ᱢᱮᱨᱚᱢ ᱠᱷᱩᱸᱫᱽᱲᱤ ᱨᱮᱠᱚ ᱟᱨᱥᱟᱞ ᱵᱟᱲᱟ ᱠᱮᱫ ᱠᱚᱣᱟ᱾ ᱟᱫᱚ ᱵᱟᱹᱱᱩᱜᱤᱡ ᱠᱷᱟᱱ ᱫᱚ ᱩᱱᱠᱩ ᱯᱟᱸᱡᱟ ᱦᱚᱲ ᱫᱚᱠᱚ ᱨᱩᱣᱟᱹᱲ ᱪᱟᱞᱟᱣ ᱮᱱᱟ᱾ ᱟᱫᱚ ᱛᱟᱞᱟ ᱧᱤᱫᱟᱹ ᱦᱩᱭᱮᱱ ᱠᱷᱟᱱ ᱩᱱᱤ ᱢᱮᱨᱚᱢ ᱫᱚᱠᱚ ᱠᱷᱟᱞ ᱠᱮᱫᱮ ᱛᱮᱠᱚ ᱜᱮᱫ ᱠᱩᱴᱤ ᱠᱮᱫᱮᱭᱟ ᱟᱨ ᱠᱚ ᱠᱚᱢᱲᱚ ᱡᱚᱢ ᱠᱮᱫᱟ ᱟᱨ ᱟᱫᱚᱢ ᱡᱮᱞ ᱫᱚᱠᱚ ᱫᱚᱦᱚ ᱠᱟᱫᱟ᱾ ᱟᱫᱚ ᱩᱱᱤ ᱟᱯᱟᱛ ᱦᱚᱲ ᱫᱚ ᱟᱡ ᱨᱮᱱ ᱜᱤᱫᱽᱨᱟᱹ ᱠᱚᱭ ᱢᱮᱛᱟ ᱠᱚ ᱠᱟᱱᱟ, "ᱮ ᱡᱟᱹᱭ, ᱟᱯᱮ ᱜᱤᱫᱽᱨᱟᱹ ᱫᱚ ᱱᱚᱜᱼᱚᱭ ᱢᱮᱨᱚᱢ ᱡᱮᱞ ᱵᱚᱱ ᱡᱚᱢᱮᱫᱼᱟ, ᱟᱫᱚ ᱜᱩᱯᱤ ᱴᱷᱮᱱ ᱦᱚᱲ ᱨᱮᱱ ᱜᱤᱫᱽᱨᱟᱹ ᱴᱷᱮᱱ ᱟᱞᱚᱯᱮ ᱥᱩᱨᱩᱜᱼᱟ᱾ ᱮᱱᱛᱮ ᱢᱮᱨᱚᱢ ᱡᱮᱞ ᱫᱚ ᱟᱹᱰᱤ ᱵᱩᱜᱤᱭᱟ᱾" ᱟᱫᱚ ᱩᱱ ᱡᱚᱠᱷᱮᱱ ᱩᱱᱠᱩ ᱜᱤᱫᱽᱨᱟᱹ ᱫᱚ ᱪᱮᱫ ᱦᱚᱸ ᱵᱟᱝ ᱠᱚ ᱨᱚᱲ ᱞᱮᱫᱟ᱾ ᱟᱫᱚ ᱫᱚᱥᱟᱨ ᱦᱤᱞᱳᱜ ᱩᱱᱤ ᱟᱠᱚᱨᱮᱱ ᱜᱟᱹᱭ ᱜᱩᱯᱤ ᱜᱤᱫᱽᱨᱟᱹ ᱫᱚ ᱥᱮᱛᱟᱜ ᱡᱚᱠᱷᱮᱱ ᱜᱟᱹᱭ ᱢᱮᱨᱚᱢ ᱵᱷᱤᱰᱤ ᱠᱚᱭ ᱟᱲᱟᱜ ᱤᱫᱤ ᱠᱮᱫ ᱠᱚᱛᱮ ᱟᱛᱳ ᱨᱮᱱ ᱜᱤᱫᱽᱨᱟᱹ ᱴᱷᱮᱱᱮ ᱞᱟᱜᱟ ᱢᱤᱫ ᱠᱮᱫ ᱠᱚᱣᱟ᱾ ᱩᱱᱠᱩ ᱟᱛᱳ ᱨᱮᱱ ᱜᱤᱫᱽᱨᱟᱹ ᱟᱡ ᱴᱷᱮᱱ ᱠᱚ ᱥᱩᱨᱩᱜ ᱠᱷᱟᱱ ᱜᱮ ᱟᱡ ᱫᱚᱭ ᱯᱷᱟᱨᱟᱠ ᱤᱫᱤᱜ ᱠᱟᱱᱟ᱾ ᱟᱫᱚ ᱟᱨᱦᱚᱸ ᱩᱱᱤ ᱥᱮᱱ ᱜᱮᱠᱚ ᱥᱮᱱ ᱤᱫᱤᱜ ᱠᱟᱱᱟ᱾ ᱟᱫᱚ ᱩᱱᱨᱮ ᱢᱮᱛᱟ ᱠᱚ ᱠᱟᱱᱟ, "ᱢᱮᱱᱮᱭᱟ ᱤᱧ ᱥᱮᱱ ᱫᱚ ᱟᱞᱚᱯᱮ ᱥᱩᱨᱩᱜᱼᱟ, ᱵᱟᱝᱠᱷᱟᱱ ᱥᱚ ᱯᱮᱭᱟ ᱱᱟᱦᱟᱜ᱾" ᱟᱫᱚ ᱠᱚ ᱢᱮᱱ ᱠᱮᱫᱟ, "ᱪᱮᱫ ᱭᱟ ᱥᱚ ᱞᱮᱭᱟ?" ᱟᱫᱚᱭ ᱢᱮᱛᱟ ᱠᱚᱣᱟ, "ᱢᱮᱨᱚᱢ ᱡᱮᱞ ᱭᱟ, ᱦᱚᱞᱟ ᱟᱹᱭᱩᱵ ᱤᱧ ᱡᱚᱢ ᱟᱠᱟᱫᱟ, ᱮᱱᱛᱮ ᱟᱨᱦᱚᱸ ᱟᱫᱚᱢ ᱡᱮᱞ ᱫᱚ ᱢᱮᱱᱟᱜ ᱜᱮᱭᱟ᱾" ᱠᱷᱟᱱ ᱜᱮ ᱩᱱᱠᱩ ᱟᱸᱡᱚᱢ ᱞᱮᱫ ᱜᱤᱫᱽᱨᱟᱹ ᱫᱚ ᱚᱲᱟᱜ ᱨᱮᱠᱚ ᱞᱟᱹᱭ ᱠᱮᱫᱟ᱾ ᱟᱫᱚ ᱩᱱᱤ ᱦᱚᱲ ᱠᱚ ᱥᱟᱵ ᱠᱮᱫᱮ ᱛᱮ ᱚᱲᱟᱜ ᱠᱚ ᱛᱚᱫᱟᱨᱚᱠ ᱠᱮᱫ ᱠᱷᱟᱱ ᱡᱮᱞ ᱠᱚ ᱧᱟᱢ ᱠᱮᱫᱟ᱾ ᱟᱫᱚ ᱢᱚᱬᱮ ᱥᱤᱠᱟᱹ ᱠᱚ ᱰᱟᱸᱰᱚᱢ ᱠᱮᱫᱮᱭᱟ, ᱵᱚᱦᱚᱜ ᱠᱚ ᱟᱹᱪᱩᱨ ᱦᱚᱪᱚ ᱠᱮᱫᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾